ᱢᱟᱥᱮ ᱟᱹᱵᱤᱱᱟᱜ ᱢᱟᱲᱟᱝ ᱩᱯᱨᱩᱢ ᱮᱢᱚᱜ ᱵᱤᱱ᱾ ᱡᱚᱦᱟᱨ ᱜᱮ ᱜᱚᱢᱠᱮ, ᱟᱹᱞᱤᱧᱟᱜ ᱧᱩᱛᱩᱢ ᱫᱚ ᱦᱩᱭᱩᱜ ᱠᱟᱱᱟ ᱵᱷᱤᱢᱣᱟᱨ ᱢᱩᱨᱢᱩ᱾ ᱟᱨ ᱵᱟᱵᱟ ᱫᱚ ᱵᱚᱸᱜᱟ ᱛᱟᱞᱟᱭᱮᱱ ᱥᱤᱫᱽᱞᱟᱞ ᱢᱩᱨᱢᱩ ᱟᱨ ᱜᱚᱲᱚᱢᱤᱧ ᱦᱟᱲᱟᱢ ᱫᱚ ᱯᱚᱱᱰᱤᱛ ᱨᱚᱜᱷᱩᱱᱟᱛᱷ ᱢᱩᱨᱢᱩ᱾ ᱯᱟᱹᱨᱥᱤ ᱥᱤᱧ ᱪᱮᱫ ᱵᱤᱱ ᱢᱮᱱᱟ ᱱᱚᱰᱮ ᱱᱚᱣᱟ ᱢᱤᱫᱩᱱ ᱨᱮ ᱦᱮᱡ ᱠᱟᱛᱮ? ᱵᱟᱝᱟ, ᱱᱚᱣᱟ ᱫᱚ ᱞᱟᱹᱠᱛᱤᱭᱟᱠᱟᱱ ᱜᱮᱭᱟ ᱱᱤᱛᱚᱜᱟᱜ ᱵᱮᱲᱟ ᱨᱮ᱾ ᱪᱮᱫᱟᱜ ᱥᱮ ᱟᱵᱚᱨᱮᱱ ᱡᱟᱦᱟᱸ ᱛᱤᱱᱟᱹᱜ ᱜᱮ ᱱᱤᱛᱚᱜ ᱱᱤᱭᱩ ᱡᱮᱱᱟᱨᱮᱥᱚᱱ, ᱱᱟᱣᱟ ᱯᱤᱲᱦᱤ ᱠᱚ ᱦᱮᱱᱟᱜ ᱠᱚᱣᱟ, ᱩᱱᱠᱩ ᱟᱵᱚ ᱡᱟᱹᱛᱤ ᱥᱟᱶᱛᱟ ᱪᱮᱛᱟᱱ ᱡᱟᱦᱟᱸ ᱫᱩᱞᱟᱹᱲ ᱛᱟᱦᱮᱱ ᱫᱚᱨᱠᱟᱨ, ᱚᱱᱟ ᱠᱷᱚᱱ ᱠᱟᱹᱴᱤᱡ ᱠᱚ ᱥᱟᱦᱟᱜ ᱠᱟᱱᱟ᱾ ᱟᱫᱚ ᱚᱱᱟ ᱫᱚ ᱟᱠᱚᱣᱟᱜ ᱫᱚᱥ ᱫᱚ ᱵᱟᱝ ᱠᱟᱱᱟ, ᱟᱵᱚᱣᱟᱜ ᱦᱚᱸ ᱫᱚᱥ ᱠᱟᱱᱟ ᱡᱮ ᱩᱱᱠᱩ ᱪᱮᱫ ᱞᱮᱠᱟ ᱨᱮᱵᱚᱱ ᱜᱩᱛᱩ ᱜᱟᱞᱟᱝ ᱠᱚᱣᱟ, ᱪᱮᱫ ᱞᱮᱠᱟᱛᱮ ᱟᱵᱚ ᱡᱟᱹᱛᱤ ᱥᱟᱶᱛᱟ ᱨᱮᱱᱟᱜ ᱨᱟᱹᱥᱠᱟᱹ ᱵᱚᱱ ᱟᱹᱜᱩ ᱦᱚᱪᱚᱭᱟ, ᱚᱱᱟ ᱨᱮᱱᱟᱜ ᱜᱮ ᱛᱮᱦᱮᱧ ᱱᱚᱜᱼᱚᱭ ᱢᱤᱫᱩᱱ ᱨᱮ ᱩᱭᱦᱟᱹᱨ ᱵᱤᱪᱟᱹᱨ ᱥᱟᱱᱟᱢ ᱠᱚᱠᱚ ᱫᱚᱦᱚᱭᱮᱫᱼᱟ᱾ ᱟᱨ ᱵᱟᱠᱷᱟᱱ ᱫᱚ ᱴᱷᱟᱹᱣᱠᱟᱹ ᱜᱮ ᱧᱮᱞᱚᱜ ᱠᱟᱱᱟ, ᱡᱟᱦᱟᱸ ᱞᱮᱠᱟ ᱜᱩᱨᱩ ᱜᱚᱢᱠᱮ ᱦᱤᱛᱟᱹᱞ, ᱦᱚᱲ ᱥᱮᱨᱮᱧ ᱟᱨ ᱵᱟᱠᱷᱮᱬ, ᱱᱟᱜᱟᱢ ᱠᱷᱚᱱ ᱟᱜᱟᱢ ᱫᱷᱟᱹᱨᱤᱡᱟᱜ ᱡᱚᱛᱚᱣᱟᱜ ᱵᱤᱱ ᱵᱟᱰᱟᱭ ᱫᱟᱲᱮᱭᱟᱜᱼᱟ ᱟᱨ ᱦᱟᱯᱲᱟᱢ ᱠᱚᱣᱟᱜ ᱞᱟᱹᱭ ᱦᱚᱨ ᱰᱟᱦᱟᱨ ᱦᱚᱸᱵᱤᱱ ᱵᱟᱰᱟᱭ ᱫᱟᱲᱮᱭᱟᱜᱼᱟ᱾ ᱟᱫᱚ ᱚᱱᱟ ᱞᱟᱹᱜᱤᱫ ᱛᱮᱫᱚ ᱚᱞ ᱪᱤᱠᱤ ᱪᱮᱫᱚᱜ ᱫᱚ ᱟᱹᱰᱤ ᱞᱟᱹᱠᱛᱤ ᱠᱟᱱᱟ᱾ ᱚᱞ ᱪᱤᱠᱤ ᱵᱟᱹᱵᱤᱱ ᱪᱮᱫ ᱠᱟᱜ ᱠᱷᱟᱱ ᱫᱚ ᱵᱟᱝ ᱜᱟᱱᱚᱜᱼᱟ᱾ ᱵᱟᱝᱟ, ᱫᱟᱸᱥᱟᱭ ᱫᱚ ᱚᱠᱟ ᱠᱷᱚᱱ ᱦᱮᱡ ᱮᱱᱟ? ᱟᱵᱚ ᱡᱟᱦᱮᱨ ᱵᱚᱸᱜᱟ ᱵᱩᱨᱩ ᱞᱮᱠᱟ ᱛᱮᱫᱚ ᱚᱱᱟ ᱫᱚ ᱵᱟᱹᱱᱩᱜ ᱟᱱᱟ᱾ ᱢᱮᱱᱠᱷᱟᱱ ᱫᱟᱸᱥᱟᱭ ᱵᱚᱸᱜᱟ ᱫᱚ ᱥᱮᱫᱟᱭ ᱡᱟᱦᱟᱸ ᱢᱤᱫᱴᱤᱡ ᱤᱭᱟᱹ ᱛᱟᱦᱮᱸ ᱠᱟᱱᱟ, ᱵᱨᱤᱴᱤᱥ ᱥᱟᱥᱚᱱ, ᱡᱟᱹᱨᱤ, ᱢᱟᱴ ᱛᱮ ᱡᱟᱹᱨᱤ᱾ ᱟᱵᱚ ᱧᱮᱞ ᱵᱤᱱ, ᱛᱤᱱᱟᱹᱝ ᱜᱟᱱ ᱥᱮᱨᱮᱧ ᱫᱚ ᱟᱠᱚ ᱵᱟᱠᱚ ᱵᱩᱡᱷᱟᱹᱣ ᱠᱷᱟᱱ ᱵᱟᱝᱞᱟ ᱠᱚᱛᱮ ᱦᱚᱸᱵᱚᱱ ᱥᱮᱨᱮᱧ ᱛᱟᱦᱮᱸᱫ, ᱦᱮᱸ ᱪᱮ? ᱮᱱᱠᱷᱟᱱ ᱱᱤᱛᱚᱜ ᱚᱱᱟ ᱠᱚ ᱟᱹᱨᱩᱭᱮᱱᱟ, ᱥᱚᱡᱷᱮᱭᱮᱱᱟ᱾ ᱟᱨ ᱫᱟᱸᱥᱟᱭ ᱡᱟᱦᱟᱸ ᱞᱮᱠᱟ ᱠᱚ ᱢᱮᱱᱟ, ᱫᱮᱵᱤ ᱫᱩᱨᱜᱟ, ᱩᱱᱠᱤᱱ ᱫᱚ ᱠᱚᱲᱟ ᱠᱟᱱᱟ ᱠᱤᱱ᱾ ᱱᱩᱠᱩ ᱫᱚ ᱟᱠᱚ ᱫᱚ ᱫᱮᱵᱤ ᱫᱩᱨᱜᱟ ᱠᱚ ᱢᱮᱱᱮᱜᱼᱟ, ᱠᱩᱲᱤ ᱠᱟᱱᱟᱭ᱾ ᱟᱵᱚ ᱫᱚ ᱫᱮᱵᱤ ᱧᱩᱛᱩᱢ ᱫᱚ ᱠᱚᱲᱟ ᱠᱟᱱᱟ, ᱫᱩᱨᱜᱟᱹ ᱧᱩᱛᱩᱢ ᱦᱚᱸ ᱠᱚᱲᱟ ᱠᱟᱱ ᱜᱮᱭᱟ᱾ ᱟᱨ ᱩᱱᱠᱤᱱ ᱟᱹᱭᱩᱨ ᱛᱮᱜᱮ ᱟᱹᱛᱩ ᱟᱹᱛᱩ ᱠᱚ ᱫᱟᱬᱟᱱ ᱛᱟᱦᱮᱸᱫ ᱟᱨ ᱦᱚᱲ ᱠᱚᱠᱚ ᱜᱟᱯᱟᱞ ᱢᱟᱨᱟᱣ ᱫᱟᱲᱮᱭᱟᱜ ᱛᱟᱦᱮᱸᱫ᱾ ᱚᱱᱠᱟ ᱞᱮᱠᱟ ᱟᱹᱞᱤᱧ ᱡᱟᱦᱟᱸ ᱛᱤᱱᱟᱹᱜ ᱞᱤᱧ ᱵᱟᱲᱟᱭ ᱟᱠᱟᱫᱼᱟ᱾ ᱟᱨ ᱦᱚᱲ ᱠᱚ ᱥᱟᱞᱟᱜ ᱠᱚ ᱧᱟᱯᱟᱢᱟ᱾ ᱟᱨ ᱩᱱ ᱡᱚᱦᱚᱜ ᱜᱮ ᱱᱚᱣᱟ ᱡᱮᱢᱚᱱ ᱵᱷᱩᱣᱟᱹᱝ ᱢᱮᱱᱟᱜᱼᱟ, ᱜᱷᱚᱱᱴᱤ ᱢᱮᱱᱟᱜᱼᱟ, ᱚᱱᱟ ᱠᱚᱫᱚ ᱦᱟᱹᱛᱭᱟᱹᱨ ᱦᱚᱸ ᱠᱟᱱᱟ᱾ ᱟᱫᱚ ᱚᱱᱠᱟ ᱠᱟᱛᱮ ᱦᱟᱯᱲᱟᱢ ᱠᱚ ᱟᱹᱛᱩ ᱟᱹᱛᱩ ᱠᱚ ᱫᱟᱬᱟ ᱞᱟᱜᱼᱟ, ᱵᱟᱠᱷᱟᱱ ᱵᱨᱤᱴᱤᱥ ᱡᱚᱦᱚᱜ ᱫᱚ ᱫᱟᱬᱟ ᱦᱚᱸ ᱵᱟᱢ ᱫᱟᱬᱟ ᱫᱟᱲᱮᱭᱟᱜᱼᱟ᱾ ᱛᱚ ᱵᱨᱤᱴᱤᱥ ᱮ ᱵᱟᱲᱟᱭ ᱠᱮᱜᱼᱟ ᱡᱮ ᱵᱟᱝ, ᱱᱩᱠᱩ ᱫᱚ ᱮᱱᱮᱡ ᱥᱮᱨᱮᱧ ᱦᱚᱲ ᱠᱟᱱᱟ ᱠᱚ᱾ ᱚᱱᱠᱟ ᱵᱟᱦᱟᱱᱟ ᱠᱟᱛᱮ, ᱚᱱᱠᱟ ᱢᱟᱱᱮ ᱮᱠᱴᱤᱝ ᱠᱟᱛᱮ ᱜᱚᱴᱟ ᱠᱚ ᱫᱟᱬᱟᱱᱟ᱾ ᱟᱵᱚ ᱵᱟᱹᱲᱭᱟᱹ ᱡᱷᱮᱸᱴ ᱢᱮᱱᱟᱜᱼᱟ, ᱟᱨ ᱠᱮᱞᱮᱱᱰᱟᱨ ᱦᱤᱥᱟᱹᱵ ᱦᱚᱸ ᱵᱷᱮᱜᱟᱨ ᱜᱮ ᱢᱮᱱᱟᱜᱼᱟ᱾ ᱟᱹᱰᱤᱜᱟᱱ ᱦᱚᱲ ᱫᱚ ᱵᱟᱵᱚ ᱪᱮᱫ ᱟᱠᱟᱫᱟ, ᱪᱟᱸᱫᱚ ᱞᱮᱠᱷᱟ ᱦᱚᱸ ᱵᱟᱵᱚᱱ ᱪᱮᱫ ᱟᱠᱟᱫᱟ᱾ ᱢᱮᱱᱠᱷᱟᱱ ᱥᱮᱫᱟᱭ ᱦᱟᱯᱲᱟᱢ ᱠᱚᱫᱚ ᱠᱚ ᱪᱮᱫ ᱞᱟᱜᱼᱟ᱾ ᱩᱱᱠᱩ ᱫᱚ ᱫᱟᱸᱥᱟᱭ ᱵᱚᱸᱜᱟ ᱜᱮᱠᱚ ᱫᱟᱸᱥᱟᱭᱚᱜ ᱛᱟᱦᱮᱸᱫ, ᱥᱚᱦᱨᱟᱭ ᱵᱚᱸᱜᱟ ᱜᱮᱠᱚ ᱥᱚᱦᱨᱟᱭᱚᱜ ᱛᱟᱦᱮᱸᱫ, ᱯᱷᱟᱹᱜᱩᱱ ᱵᱚᱸᱜᱟ ᱜᱮᱠᱚ ᱵᱟᱦᱟᱜ ᱛᱟᱦᱮᱸᱫ᱾ ᱛᱚ ᱚᱠᱚᱭ ᱠᱚᱠᱚ ᱵᱟᱠᱚ ᱦᱤᱥᱟᱹᱵ ᱧᱟᱢᱮᱜᱼᱟ, ᱞᱮᱠᱷᱟ ᱵᱟᱹᱲᱛᱤᱭᱮᱜᱼᱟ ᱠᱚ, ᱱᱩᱠᱩ ᱢᱩᱥᱞᱟᱹᱣᱟᱜ ᱠᱮᱞᱮᱱᱰᱟᱨ ᱡᱟᱦᱟᱸ ᱞᱮᱠᱟ, ᱩᱱᱠᱩ ᱫᱚ ᱩᱴᱤ ᱩᱴᱤ ᱢᱮᱱᱟᱜᱼᱟ᱾ ᱢᱩᱥᱞᱟᱹᱣᱟᱜ ᱠᱮᱞᱮᱱᱰᱟᱨ ᱫᱚ ᱨᱟᱢᱡᱟᱱ ᱱᱤᱭᱟᱹ ᱪᱟᱸᱫᱚ, ᱱᱮᱥ ᱡᱩᱫᱤ ᱱᱤᱭᱟᱹ ᱪᱟᱸᱫᱚ ᱯᱟᱲᱟᱣᱮᱱᱟ, ᱦᱩᱭ ᱫᱟᱲᱮᱭᱟᱜᱼᱟ ᱯᱮ ᱥᱮᱨᱢᱟ ᱛᱟᱭᱱᱚᱢ ᱫᱚ ᱦᱟᱱᱮ ᱡᱟᱱᱩᱣᱟᱨᱤ ᱥᱮᱫ ᱦᱚᱸ ᱵᱟᱠᱷᱟᱱ ᱢᱮ ᱥᱮᱫ ᱦᱚᱸ᱾ ᱚᱱᱠᱟᱢ ᱦᱤᱥᱟᱹᱵ ᱞᱮᱠᱷᱟᱱ ᱫᱚ ᱟᱫ᱾ ᱛᱚ ᱟᱵᱚ ᱛᱮᱭᱟᱜ ᱦᱚᱸ ᱥᱚᱦᱨᱟᱭ ᱵᱚᱸᱜᱟ ᱢᱮᱱᱟᱜᱼᱟ᱾ ᱥᱚᱦᱨᱟᱭ ᱵᱚᱸᱜᱟ ᱟᱞᱮ ᱫᱚ ᱠᱩᱱᱟᱹᱢᱤ ᱨᱮᱞᱮ ᱟᱲᱟᱜ ᱠᱚᱣᱟ᱾ ᱟᱨ ᱟᱹᱰᱤᱜᱟᱱ ᱦᱚᱲ ᱟᱢᱵᱟᱵᱟᱹᱥᱭᱟᱹ ᱨᱮᱠᱚ ᱥᱚᱦᱨᱟᱭᱚᱜ ᱠᱟᱱᱟ᱾ ᱟᱫᱚ ᱢᱤᱫ ᱵᱚᱸᱜᱟ ᱦᱟᱺᱰᱤ ᱵᱟᱨ ᱵᱚᱸᱜᱟ ᱪᱮᱫ ᱞᱮᱠᱟ ᱨᱮᱢ ᱵᱚᱸᱜᱟᱭᱟ? ᱦᱮᱸ ᱪᱮ? ᱮᱱᱠᱷᱟᱱ ᱟᱢᱵᱟᱵᱟᱹᱥᱭᱟᱹ ᱨᱮ ᱡᱩᱫᱤᱢ ᱵᱚᱸᱜᱟᱜ ᱠᱟᱱᱟ, ᱮᱱᱠᱷᱟᱱ ᱫᱚ ᱦᱟᱱᱟ ᱪᱟᱸᱫᱚ ᱨᱮ ᱟᱢᱮᱢ ᱦᱟᱺᱰᱤᱢ ᱦᱟᱹᱨᱤᱜᱼᱟ ᱟᱨ ᱱᱟᱰᱮᱢ ᱵᱚᱸᱜᱟᱭᱮᱜᱼᱟ᱾ ᱚᱱᱠᱟ ᱫᱚ, ᱚᱱᱟ ᱠᱚᱫᱚ ᱵᱷᱩᱞ ᱠᱟᱱᱟ᱾ ᱟᱨ ᱩᱱᱠᱩ ᱠᱚᱫᱚ ᱢᱮᱱ ᱟᱠᱚ ᱛᱮᱜᱮ ᱦᱩᱭᱩᱜᱼᱟ ᱡᱮ ᱵᱟᱝᱟ ᱫᱟᱸᱥᱟᱭ, ᱤᱭᱟᱹ ᱵᱟᱝᱟ, ᱥᱚᱦᱨᱟᱭ ᱵᱚᱸᱜᱟ ᱨᱮᱜᱮ ᱥᱚᱦᱨᱟᱭ ᱫᱚ ᱵᱚᱸᱜᱟᱜᱼᱟ᱾ ᱟᱨ ᱱᱚᱣᱟ ᱦᱚᱸ ᱟᱹᱰᱤᱜᱟᱱ ᱦᱚᱲ ᱱᱚᱛᱮᱱ ᱠᱚ ᱵᱟᱠᱚ ᱵᱟᱰᱟᱭᱟ᱾ ᱡᱮᱢᱚᱱ ᱥᱟᱱᱛᱟᱞ ᱯᱟᱨᱜᱟᱱᱟ ᱥᱮᱫ, ᱩᱱᱠᱩ ᱫᱚ ᱵᱟᱦᱟᱜ ᱡᱚᱦᱚᱜ ᱠᱚ ᱥᱚᱦᱨᱟᱭᱚᱜᱼᱟ ᱟᱨ ᱥᱚᱦᱨᱟᱭ ᱡᱚᱦᱚᱜ ᱠᱚ ᱵᱟᱦᱟᱜᱼᱟ᱾ ᱩᱱ ᱡᱚᱦᱚᱜ ᱫᱚ ᱥᱟᱨᱡᱚᱢ ᱵᱟᱦᱟ ᱦᱚᱸ ᱵᱟᱭ ᱧᱟᱢᱚᱜᱼᱟ᱾ ᱟᱫᱚ ᱚᱱᱟ ᱠᱚᱫᱚ ᱚᱠᱟ ᱠᱟᱨᱚᱱ ᱛᱮ ᱚᱱᱠᱟ ᱦᱩᱭ ᱟᱠᱟᱱᱟ? ᱩᱱ ᱡᱚᱦᱚᱜ ᱡᱟᱦᱟᱸ ᱠᱚ ᱵᱤᱫᱞᱟᱹᱭ ᱠᱮᱫ ᱠᱚᱣᱟ ᱵᱨᱤᱴᱤᱥ, ᱩᱱ ᱡᱚᱦᱚᱜ ᱠᱷᱚᱱ ᱟᱯᱟᱫ ᱦᱩᱭ ᱟᱠᱟᱱᱟ᱾ ᱟᱫᱚ ᱚᱱᱟ ᱨᱮᱦᱚᱸ ᱩᱱᱠᱩ ᱡᱚᱲᱟᱣ ᱨᱩᱣᱟᱹᱲ ᱨᱮ ᱪᱮᱥᱴᱟ ᱢᱮᱱᱟᱜ ᱵᱚᱱᱟ ᱡᱮ ᱵᱟᱝᱟ ᱟᱵᱚ ᱵᱟᱦᱟ ᱵᱚᱸᱜᱟ ᱜᱮᱵᱚᱱ ᱵᱟᱦᱟᱜᱼᱟ ᱟᱨ ᱥᱚᱦᱨᱟᱭ ᱵᱚᱸᱜᱟ ᱜᱮᱵᱚᱱ ᱥᱚᱦᱨᱟᱭᱚᱜᱼᱟ᱾ ᱚᱱᱠᱟ ᱦᱚᱸ ᱦᱩᱭᱩᱜ ᱠᱟᱱ ᱜᱮᱭᱟ᱾ ᱢᱮᱱᱠᱷᱟᱱ ᱵᱚᱸᱜᱟ ᱵᱩᱨᱩ ᱫᱚ ᱵᱟᱠᱚ ᱦᱤᱲᱤᱧ ᱮᱫᱟ᱾ ᱫᱤᱱ ᱠᱚ ᱦᱤᱲᱤᱧ ᱜᱚᱫ ᱠᱮᱜᱼᱟ, ᱢᱮᱱᱠᱷᱟᱱ ᱵᱚᱸᱜᱟ ᱵᱩᱨᱩ ᱫᱚ ᱵᱟᱠᱚ ᱦᱤᱲᱤᱧ ᱮᱫᱟ᱾ ᱴᱷᱤᱠ, ᱴᱷᱤᱠ᱾